ᱡᱚᱦᱟᱨ ᱥᱟᱱᱟᱢ ᱠᱚ᱾ ᱟᱯᱮ ᱱᱚᱜᱼᱚᱭ ᱯᱮ ᱧᱮᱞᱮᱜᱼᱟ ᱢᱟᱹᱡᱷᱤ ᱯᱟᱨᱜᱟᱱᱟ ᱢᱟᱦᱟᱞ ᱫᱷᱟᱲ ᱫᱤᱥᱚᱢ, ᱱᱚᱣᱟ ᱫᱚ ᱯᱟᱣᱲᱟ ᱜᱷᱟᱴᱥᱤᱞᱟᱹ ᱨᱮ ᱢᱮᱱᱟᱜᱼᱟ᱾ ᱟᱫᱚ ᱱᱚᱰᱮ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱯᱟᱦᱴᱟ ᱠᱷᱚᱱ ᱯᱟᱹᱴᱷᱩᱣᱟᱹ ᱠᱚ ᱥᱟᱨᱦᱟᱣᱱᱟ ᱠᱚ ᱮᱢᱟᱫ ᱠᱚᱣᱟ, ᱥᱟᱨᱦᱟᱣ ᱠᱚ ᱮᱢᱟᱫ ᱠᱚᱣᱟ᱾ ᱚᱠᱚᱭ ᱱᱟᱯᱟᱭ ᱚᱨᱡᱚ ᱛᱮ ᱯᱟᱥ ᱟᱠᱟᱫ, ᱩᱱᱠᱩ ᱥᱟᱨᱦᱟᱣ ᱠᱚ ᱮᱢᱟᱫ ᱠᱚᱣᱟ ᱯᱟᱹᱴᱷᱩᱣᱟᱹ ᱠᱚᱲᱟ ᱠᱩᱲᱤ ᱠᱚ᱾ ᱟᱨ ᱱᱚᱜᱼᱚᱭ ᱯᱮ ᱧᱮᱞᱮᱜᱼᱟ ᱩᱱᱠᱩᱣᱟᱜ ᱪᱤᱛᱟᱹᱨ᱾ ᱟᱫᱚ ᱱᱚᱜᱼᱚᱭ 100 ᱯᱟᱹᱴᱷᱩᱣᱟᱹ ᱱᱚᱰᱮ ᱥᱟᱨᱦᱟᱣ ᱠᱚ ᱮᱢᱟᱫ ᱠᱚᱣᱟ, ᱢᱟᱹᱱ ᱥᱟᱠᱟᱢ ᱠᱚ ᱪᱟᱞᱟᱫ ᱠᱚᱣᱟ᱾ ᱱᱚᱜᱼᱚᱭ ᱯᱮ ᱧᱮᱞᱮᱫ ᱜᱮᱭᱟ ᱥᱟᱱᱟᱢ ᱠᱚ, ᱱᱚᱣᱟ ᱫᱚ ᱢᱟᱹᱱ ᱥᱟᱠᱟᱢ ᱠᱟᱱᱟ᱾ ᱱᱚᱝᱠᱟ ᱜᱮ ᱢᱟᱹᱱ ᱥᱟᱠᱟᱢ ᱠᱚ ᱪᱟᱞᱟᱫ ᱠᱚᱣᱟ᱾ ᱟᱨ ᱢᱟᱪᱮᱛ ᱠᱚᱦᱚᱸ 78, ᱢᱟᱱᱮ 78 ᱡᱚᱱᱟ ᱢᱟᱪᱮᱛ ᱦᱚᱸ ᱱᱚᱝᱠᱟ ᱜᱮ ᱢᱟᱹᱱ ᱥᱟᱠᱟᱢ ᱠᱚ ᱮᱢ ᱟᱠᱟᱫ ᱠᱚᱣᱟ᱾ ᱟᱨ ᱥᱟᱶᱛᱮ ᱯᱟᱹᱧᱪᱤ ᱥᱟᱹᱲᱤ ᱫᱷᱩᱛᱤ ᱱᱚᱣᱟ ᱦᱚᱸᱠᱚ ᱪᱟᱞ ᱟᱠᱟᱫ ᱠᱚᱣᱟ᱾ ᱱᱚᱜᱼᱚᱭ ᱯᱮ ᱧᱮᱞᱮᱫ ᱜᱮᱭᱟ, ᱱᱚᱜᱼᱚ ᱱᱚᱝᱠᱟ ᱠᱚ ᱥᱮᱴᱮᱨ ᱟᱠᱟᱱ ᱛᱟᱦᱮᱸᱫ ᱱᱩᱠᱩ ᱢᱟᱹᱡᱷᱤ ᱯᱟᱨᱜᱟᱱᱟ ᱢᱟᱦᱟᱞ ᱨᱮ᱾ ᱢᱟᱹᱡᱷᱤ ᱠᱚᱦᱚᱸ ᱠᱚ ᱥᱮᱴᱮᱨ ᱟᱠᱟᱱ ᱛᱟᱦᱮᱸᱫ, ᱯᱟᱹᱴᱷᱩᱣᱟᱹ ᱠᱚ ᱥᱮᱴᱮᱨ ᱟᱠᱟᱱᱟ, ᱯᱟᱨᱜᱟᱱᱟ ᱠᱚᱦᱚᱸ ᱠᱚ ᱥᱮᱴᱮᱨ ᱟᱠᱟᱱ ᱛᱟᱦᱮᱸᱫ, ᱟᱨ ᱱᱚᱜᱼᱚ ᱱᱚᱝᱠᱟ ᱢᱟᱪᱮᱛ ᱠᱚᱦᱚᱸ ᱠᱚ ᱥᱮᱴᱮᱨ ᱟᱠᱟᱱᱟ, ᱜᱩᱱᱤ ᱜᱩᱨᱤᱵ ᱠᱚᱦᱚᱸ ᱟᱭᱢᱟ ᱠᱚ ᱥᱮᱴᱮᱨ ᱞᱮᱱᱟ᱾ ᱚᱱᱟ ᱦᱚᱞ ᱨᱮᱫᱚ ᱯᱩᱨᱟᱹ ᱠᱚ ᱯᱮᱨᱮᱡ ᱟᱠᱟᱫ ᱛᱟᱦᱮᱸᱫ᱾ ᱠᱷᱟᱱ ᱱᱚᱣᱟ ᱫᱚ ᱟᱹᱰᱤ ᱥᱟᱨᱦᱟᱣᱟᱱᱟᱜ ᱠᱟᱱᱟ᱾ ᱢᱟᱹᱡᱷᱤ ᱯᱟᱨᱜᱟᱱᱟ ᱢᱟᱦᱟᱞ, ᱱᱚᱣᱟ ᱩᱱᱤᱭᱟᱜ ᱠᱩᱨᱩᱢᱩᱴᱩ ᱛᱮ ᱱᱚᱣᱟ ᱥᱟᱯᱲᱟᱣ ᱞᱮᱱᱟ, ᱡᱟᱦᱟᱸ ᱫᱚ ᱴᱟᱴᱟ ᱥᱴᱤᱞ ᱯᱷᱟᱣᱩᱱᱰᱮᱥᱚᱱ ᱯᱟᱦᱴᱟ ᱠᱷᱚᱱ ᱱᱚᱣᱟ ᱫᱚ ᱠᱳᱪᱤᱝ ᱥᱮᱱᱴᱟᱨ ᱪᱟᱞᱟᱜ ᱠᱟᱱ ᱛᱟᱦᱮᱸᱫ᱾ ᱟᱨ ᱚᱱᱟ ᱠᱳᱪᱤᱝ ᱥᱮᱱᱴᱟᱨ ᱨᱮ ᱯᱟᱲᱦᱟᱣ ᱠᱟᱛᱮ ᱱᱩᱠᱩ ᱫᱚ ᱱᱟᱯᱟᱭ ᱚᱨᱡᱚ ᱛᱮ ᱢᱮᱴᱨᱤᱠ ᱠᱚ ᱯᱟᱥ ᱟᱠᱟᱜᱼᱟ ᱱᱩᱠᱩ ᱯᱟᱹᱴᱷᱩᱣᱟᱹ ᱠᱚᱫᱚ᱾ ᱟᱨ ᱱᱩᱠᱩ ᱵᱚᱱ ᱧᱮᱞᱮᱫ ᱠᱚᱣᱟ, ᱱᱩᱠᱩ ᱫᱚ ᱢᱟᱪᱮᱛ ᱜᱨᱩᱯ ᱠᱟᱱᱟ ᱠᱚ᱾ ᱱᱩᱠᱩ ᱫᱚ ᱡᱟᱦᱟᱸ ᱛᱤᱱᱟᱹᱜ ᱯᱮ ᱧᱮᱞᱮᱫ ᱠᱚᱣᱟ, ᱱᱩᱠᱩ ᱫᱚ ᱢᱟᱪᱮᱛ ᱠᱟᱱᱟ ᱠᱚ᱾ ᱱᱩᱜᱼᱩ ᱱᱩᱠᱩ ᱢᱟᱪᱮᱛ ᱠᱚᱜᱮ ᱚᱱᱟ ᱴᱟᱴᱟ ᱯᱷᱟᱣᱩᱱᱰᱮᱥᱚᱱ ᱨᱮ ᱡᱟᱦᱟᱸ ᱢᱮᱱᱟᱜ ᱠᱚᱣᱟ, ᱱᱩᱠᱩ ᱠᱳᱪᱤᱝ ᱥᱮᱱᱴᱟᱨ ᱨᱮ ᱱᱩᱠᱩ ᱠᱚ ᱯᱟᱲᱦᱟᱣᱮᱫ ᱠᱚ ᱛᱟᱦᱮᱸᱫ ᱟᱨ ᱠᱚ ᱯᱟᱲᱦᱟᱣᱮᱫ ᱠᱚᱣᱟ ᱱᱤᱛᱚᱜ ᱦᱚᱸ᱾ ᱱᱩᱠᱩᱣᱟᱜ ᱟᱹᱛᱷᱟᱹᱢ ᱠᱩᱨᱩᱢᱩᱴᱩ ᱦᱚᱸ ᱵᱟᱭ ᱠᱚᱢᱟ᱾ ᱱᱩᱠᱩ ᱦᱚᱸ ᱟᱹᱰᱤ ᱟᱹᱰᱤ ᱥᱟᱨᱦᱟᱣ᱾ ᱟᱫᱚ ᱱᱚᱜᱼᱚ ᱱᱚᱝᱠᱟ ᱟᱵᱚᱣᱟᱜ ᱥᱟᱶᱛᱟ, ᱟᱵᱚᱣᱟᱜ ᱥᱚᱢᱟᱡᱽ ᱨᱮᱱ ᱯᱟᱹᱴᱷᱩᱣᱟᱹ ᱜᱤᱫᱽᱨᱟᱹ ᱡᱟᱦᱟᱸ ᱢᱮᱱᱟᱜ ᱠᱚᱣᱟ, ᱩᱱᱠᱩ ᱡᱟᱦᱟᱸᱭ ᱯᱟᱲᱦᱟᱣ ᱨᱮᱱᱟᱜ ᱤᱪᱪᱷᱟ ᱢᱮᱱᱟᱜ ᱛᱟᱠᱚᱣᱟ, ᱩᱱᱠᱩ ᱠᱚ ᱯᱟᱲᱦᱟᱜ ᱠᱟᱱᱟ, ᱩᱞᱯᱷᱟᱹ ᱛᱮ, ᱵᱤᱱᱟᱹ ᱯᱩᱭᱥᱟᱹ ᱛᱮᱠᱚ ᱯᱟᱲᱦᱟᱜ᱾ ᱱᱩᱠᱩ ᱢᱟᱵᱚᱱ ᱧᱮᱞ ᱠᱮᱫ ᱠᱚᱜᱮᱭᱟ, ᱱᱩᱠᱩ ᱢᱟᱪᱮᱛ, ᱱᱩᱠᱩ ᱯᱟᱹᱴᱷᱩᱣᱟᱹ ᱚᱠᱟ ᱞᱮᱠᱟ ᱠᱚ ᱦᱮᱡ ᱟᱠᱟᱱᱟ ᱠᱚ, ᱥᱮᱴᱮᱨ ᱟᱠᱟᱱᱟ ᱠᱚ᱾ ᱟᱨᱦᱚᱸ ᱱᱚᱰᱮ ᱵᱚᱱ ᱧᱮᱞ ᱠᱚᱣᱟ ᱫᱤᱥᱩᱣᱟᱹ ᱠᱚ᱾ ᱫᱤᱥᱩᱣᱟᱹ ᱠᱚ ᱪᱮᱫ ᱞᱮᱠᱟ ᱠᱚ ᱥᱮᱴᱮᱨ ᱟᱠᱟᱱᱟ, ᱩᱱᱠᱩᱣᱟᱜ ᱨᱟᱹᱥᱠᱟᱹ ᱛᱤᱱᱟᱹᱜ ᱢᱮᱱᱟᱜᱼᱟ, ᱚᱱᱟ ᱦᱚᱸᱵᱚᱱ ᱧᱮᱞᱟ᱾ ᱠᱷᱟᱱ ᱱᱩᱠᱩ ᱱᱚᱜᱼᱚ ᱱᱚᱝᱠᱟ ᱠᱚ ᱪᱟᱞᱟᱫ ᱠᱚᱣᱟ, ᱢᱟᱹᱱ ᱠᱚ ᱪᱟᱞᱟᱫ ᱠᱚᱣᱟ, ᱥᱟᱨᱦᱟᱣ ᱠᱚ ᱪᱟᱞᱟᱫ ᱠᱚᱣᱟ, ᱢᱟᱹᱱ ᱥᱟᱠᱟᱢ ᱠᱚ ᱪᱟᱞᱟᱫ ᱠᱚᱣᱟ, ᱯᱟᱹᱧᱪᱤ ᱥᱟᱹᱲᱤ ᱠᱚ ᱪᱟᱞᱟᱫ ᱠᱚᱣᱟ᱾ ᱱᱚᱜᱼᱚ ᱱᱚᱝᱠᱟ ᱩᱫᱽᱜᱟᱹᱣ ᱠᱚ ᱞᱟᱹᱜᱤᱫ, ᱯᱟᱹᱴᱷᱩᱣᱟᱹ ᱠᱚ ᱩᱫᱽᱜᱟᱹᱣ ᱞᱟᱹᱜᱤᱫ ᱱᱚᱣᱟ ᱫᱚ ᱢᱟᱹᱡᱷᱤ ᱯᱟᱨᱜᱟᱱᱟ ᱢᱟᱦᱟᱞ ᱮ ᱠᱩᱨᱩᱢᱩᱴᱩ ᱟᱠᱟᱫᱼᱟ᱾ ᱟᱨ ᱱᱩᱠᱩ ᱵᱚᱱ ᱧᱮᱞᱮᱫ ᱠᱚᱣᱟ, ᱱᱚᱣᱟ ᱦᱚᱞ ᱨᱮ ᱯᱩᱨᱟᱹ ᱠᱚ ᱯᱮᱨᱮᱡ ᱟᱠᱟᱱᱟ ᱦᱚᱲ᱾ ᱱᱚᱜᱼᱚ ᱱᱚᱝᱠᱟ ᱱᱚᱣᱟ ᱫᱚ ᱥᱟᱨᱦᱟᱣ ᱨᱮᱱᱟᱜ ᱠᱟᱱ ᱜᱮᱭᱟ᱾ ᱢᱟᱹᱡᱷᱤ ᱢᱟᱦᱟᱞ ᱯᱟᱦᱴᱟ, ᱫᱷᱟᱲ ᱫᱤᱥᱚᱢ ᱯᱟᱦᱴᱟ ᱠᱷᱚᱱ ᱱᱚᱜᱼᱚ ᱱᱚᱝᱠᱟ ᱥᱟᱨᱦᱟᱣ ᱨᱮᱱᱟᱜ ᱟᱠᱷᱲᱟ ᱱᱚᱰᱮ ᱥᱟᱯᱲᱟᱣ ᱞᱮᱱᱟ᱾ ᱟᱨ ᱨᱟᱹᱥᱠᱟᱹ ᱥᱟᱛᱟᱞᱟᱜ ᱜᱩᱱᱤ ᱜᱩᱨᱤᱵ ᱠᱚᱦᱚᱸ ᱠᱚ ᱥᱮᱴᱮᱨ ᱟᱠᱟᱱ ᱛᱟᱦᱮᱸᱫ᱾ ᱥᱟᱱᱟᱢ ᱠᱚᱠᱚ ᱥᱮᱴᱮᱨ ᱟᱠᱟᱱᱟ, ᱟᱸᱡᱚᱢ ᱠᱟᱛᱮ ᱱᱚᱰᱮ ᱠᱚ ᱥᱮᱴᱮᱨ ᱟᱠᱟᱱᱟ᱾ ᱚᱠᱟ ᱞᱮᱠᱟ ᱱᱚᱣᱟ ᱥᱟᱨᱦᱟᱣᱱᱟ ᱟᱠᱷᱲᱟ ᱥᱟᱯᱲᱟᱜᱼᱟ, ᱚᱱᱟ ᱧᱮᱧᱮᱞ ᱞᱟᱹᱜᱤᱫ ᱦᱚᱸᱠᱚ ᱥᱮᱴᱮᱨ ᱟᱠᱟᱱ ᱜᱮᱭᱟ᱾ ᱫᱮᱞᱟ ᱮᱱᱠᱷᱟᱱ ᱢᱟᱪᱮᱛ ᱟᱨ ᱯᱟᱹᱴᱷᱩᱣᱟᱹ ᱱᱚᱰᱮ ᱪᱮᱫ ᱠᱚ ᱢᱮᱱᱮᱜᱼᱟ, ᱚᱱᱟ ᱜᱮᱵᱚᱱ ᱟᱸᱡᱚᱢ ᱜᱚᱫ ᱞᱮᱜᱮ᱾ ᱱᱤᱛᱚᱜ ᱫᱚ ᱱᱚᱣᱟ ᱢᱟᱹᱡᱷᱤ ᱯᱟᱨᱜᱟᱱᱟ ᱢᱟᱦᱟᱞ ᱨᱮ ᱟᱨᱦᱚᱸ ᱵᱟᱨᱭᱟ ᱢᱟᱪᱮᱛ ᱵᱚᱱ ᱧᱟᱢ ᱟᱠᱟᱫ ᱠᱤᱱᱟ᱾ ᱮᱱᱠᱷᱟᱱ ᱩᱱᱠᱤᱱ ᱢᱟᱪᱮᱛ ᱟᱹᱠᱤᱱ ᱛᱮᱜᱮ ᱟᱹᱠᱤᱱᱟᱜ ᱩᱯᱨᱩᱢ ᱠᱤᱱ ᱞᱟᱹᱭᱟ ᱟᱨ ᱚᱠᱟ ᱠᱚᱨᱮ ᱪᱮᱫ ᱪᱮᱫ ᱠᱤᱱ ᱯᱟᱲᱦᱟᱣᱮᱫ ᱠᱚᱣᱟ, ᱚᱱᱟ ᱵᱚᱱ ᱠᱩᱞᱤ ᱠᱤᱱᱟ᱾ ᱢᱟ ᱮᱱᱠᱷᱟᱱ ᱵᱟᱱᱟ ᱦᱚᱲ ᱜᱮ ᱟᱹᱵᱤᱱ ᱟᱹᱰᱤ ᱟᱹᱰᱤ ᱥᱟᱨᱦᱟᱣ, ᱡᱚᱦᱟᱨ ᱜᱮ᱾ ᱡᱚᱦᱟᱨ, ᱡᱚᱦᱟᱨ᱾ ᱟᱪᱪᱷᱟ, ᱟᱹᱵᱤᱱ ᱫᱚ ᱚᱠᱟ ᱠᱷᱚᱱ? ᱟᱹᱞᱤᱧ ᱫᱚ ᱦᱟᱸᱜ, ᱟᱹᱞᱤᱧᱟᱜ ᱧᱩᱛᱩᱢ ᱫᱚ ᱠᱟᱞᱤᱪᱚᱨᱚᱱ ᱦᱮᱢᱵᱨᱚᱢ᱾ ᱟᱹᱞᱤᱧ ᱫᱚ ᱵᱟᱭᱨᱟᱜᱩᱲᱟ ᱯᱨᱚᱠᱷᱚᱸᱰ ᱪᱤᱝᱲᱟ ᱯᱚᱧᱪᱟᱭᱮᱛ, ᱟᱹᱛᱩ ᱫᱚ ᱞᱟᱫᱱᱟᱥᱟᱞ, ᱥᱮᱱᱴᱟᱨ ᱧᱩᱛᱩᱢ ᱫᱚ ᱦᱩᱭᱩᱜ ᱠᱟᱱᱟ ᱪᱤᱝᱲᱟ᱾ ᱛᱚ ᱟᱹᱞᱤᱧ ᱫᱚ ᱚᱸᱰᱮᱱᱤᱡ ᱮᱡ ᱮ ᱤᱝᱞᱤᱥ ᱴᱤᱪᱟᱨ ᱨᱩᱯ ᱛᱮ ᱢᱮᱱᱟᱜ ᱞᱤᱧᱟ ᱱᱚᱣᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱜᱮ᱾ ᱟᱹᱞᱤᱧᱟᱜ ᱱᱚᱜᱼᱚᱭ 2024 ᱴᱩ 25 ᱥᱮᱥᱚᱱ ᱨᱮᱞᱤᱧ ᱛᱟᱦᱮᱸ ᱠᱟᱱᱟ, ᱱᱤᱛᱚᱜ 25 ᱠᱷᱚᱱᱟᱜ 26 ᱥᱮᱥᱚᱱ ᱨᱮᱦᱚᱸ ᱢᱮᱱᱟᱜ ᱞᱤᱧᱟ᱾ ᱟᱫᱚ ᱚᱸᱰᱮ ᱟᱞᱮᱭᱤᱡ ᱢᱤᱫᱴᱟᱝ ᱥᱴᱩᱰᱮᱱᱴ ᱴᱚᱯ 3 ᱨᱮ ᱛᱟᱦᱮᱸ ᱠᱟᱱᱟᱭ, ᱱᱚᱰᱮ ᱡᱟᱦᱟᱸ ᱪᱳᱭᱛᱚᱱ ᱦᱮᱢᱵᱨᱚᱢ᱾ ᱛᱚ ᱩᱱᱤᱭᱟᱜ 93 ᱯᱚᱭᱮᱱᱴ ᱮᱵᱷᱚᱵ ᱚᱱᱠᱟ ᱯᱟᱨᱥᱮᱱᱴᱮᱡᱽ ᱛᱟᱦᱮᱸ ᱠᱟᱱ ᱛᱟᱭᱟ᱾ ᱛᱚ ᱱᱚᱣᱟ ᱡᱟᱦᱟᱸ MPM coaching centre ᱡᱟᱦᱟᱸ ᱢᱟᱹᱡᱷᱤ ᱯᱟᱨᱜᱟᱱᱟ ᱢᱟᱦᱟᱞ ᱯᱟᱦᱴᱟ ᱠᱷᱚᱱᱟᱜ ᱦᱩᱭᱩᱜ ᱠᱟᱱᱟ, ᱛᱚ ᱟᱹᱰᱤ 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 ᱞᱤᱧ ᱥᱟᱨᱦᱟᱣᱮᱫᱼᱟ᱾ ᱪᱮᱫᱟᱜ ᱥᱮ ᱢᱟ ᱟᱵᱚ ᱜᱨᱟᱢᱤᱱ ᱥᱩᱫᱩᱨ ᱠᱷᱮᱛᱨᱚ ᱨᱮ ᱱᱚᱝᱠᱟᱱ ᱨᱮᱸᱜᱮᱡ ᱚᱨᱮᱡ ᱜᱤᱫᱽᱨᱟᱹ ᱢᱮᱱᱟᱜ ᱠᱚᱣᱟ ᱡᱟᱦᱟᱸ ᱠᱤ ᱴᱤᱭᱩᱥᱚᱱ ᱯᱷᱤ ᱤᱫᱤ ᱠᱟᱛᱮ ᱵᱟᱠᱚ ᱯᱟᱲᱦᱟᱣ ᱫᱟᱲᱮᱭᱟᱜ ᱠᱟᱱᱟ, ᱠᱚᱢᱯᱤᱴᱤᱥᱚᱱ ᱞᱮᱵᱮᱞ ᱨᱮ ᱮᱠᱡᱟᱢ ᱠᱚ ᱵᱟᱠᱚ ᱯᱟᱥ ᱫᱟᱲᱮᱭᱟᱜᱼᱟ᱾ ᱛᱚ ᱚᱱᱟ ᱟᱹᱰᱤ ᱟᱹᱰᱤ ᱥᱟᱨᱦᱟᱣ᱾ ᱟᱨ ᱪᱮᱫ ᱞᱤᱧ ᱞᱟᱹᱭᱟ, ᱱᱚᱝᱠᱟ ᱜᱮ ᱠᱟᱹᱢᱤ ᱦᱚᱨᱟ ᱞᱟᱦᱟ ᱫᱚᱨᱠᱟᱨ ᱠᱟᱱᱟ᱾ ᱟᱨ ᱟᱵᱚᱨᱮᱱ ᱡᱟᱦᱟᱸ ᱛᱤᱱᱟᱹᱜ ᱴᱤᱪᱟᱨᱥ ᱠᱚ, ᱩᱱᱠᱩ ᱠᱚᱦᱚᱸ ᱥᱚᱨᱳᱡᱽᱜᱟᱨ ᱨᱮ ᱢᱮᱱᱟᱜ ᱠᱚᱣᱟ ᱱᱤᱛᱚᱜ᱾ ᱪᱮᱫᱟᱜ ᱥᱮ ᱟᱹᱞᱤᱧ ᱦᱚᱸ ᱞᱟᱦᱟ ᱫᱚ ᱢᱤᱫᱴᱟᱝ ᱵᱮᱨᱳᱡᱽᱜᱟᱨ ᱞᱤᱧ ᱛᱟᱦᱮᱸ ᱠᱟᱱᱟ, ᱱᱤᱛᱚᱜ ᱢᱟᱱᱮ ᱱᱤᱛᱚᱜ ᱵᱤ ᱮᱰ ᱞᱤᱧ ᱠᱚᱨᱟᱣᱮᱫᱼᱟ ᱱᱟᱦᱟᱜ᱾ ᱟᱨ ᱟᱹᱞᱤᱧ ᱫᱚ ᱦᱟᱸᱜ ᱯᱳᱥᱴ ᱜᱨᱮᱡᱩᱭᱮᱥᱚᱱ ᱠᱟᱱ ᱤᱝᱞᱤᱥ ᱚᱱᱟᱨᱥ ᱛᱮᱜᱮ ᱱᱟᱦᱟᱜ᱾ ᱟᱫᱚ ᱟᱹᱞᱤᱧᱟᱜ ᱢᱮᱱ ᱫᱚ ᱡᱮ ᱟᱵᱚ ᱱᱚᱝᱠᱟ ᱜᱮ ᱟᱨᱚ ᱟᱵᱚᱨᱮᱱ ST ᱠᱚ, ᱟᱹᱫᱤᱵᱟᱹᱥᱤ ᱠᱚ ᱡᱟᱦᱟᱸ ᱛᱤᱱᱟᱹᱜ ᱜᱮ ᱱᱚᱣᱟ ᱨᱳᱡᱽᱜᱟᱨ ᱵᱟᱠᱚ ᱧᱟᱢ ᱟᱠᱟᱫ, ᱱᱚᱣᱟ ᱠᱚ ᱢᱟᱫᱽᱫᱷᱚᱢ ᱛᱮᱦᱚᱸ ᱢᱤᱫᱴᱟᱝ ᱥᱟᱢᱟᱡᱤᱠ ᱯᱚᱠᱮᱴ ᱠᱷᱚᱨᱪᱟ ᱥᱟᱶᱛᱮ ᱚᱱᱟ ᱥᱟᱶᱛᱮ ᱥᱴᱟᱰᱤ ᱦᱚᱸ ᱠᱚᱱᱴᱤᱱᱤᱭᱩ ᱠᱚ ᱫᱚᱦᱚ ᱫᱟᱲᱮᱭᱟᱜᱼᱟ᱾ ᱱᱚᱰᱮ ᱵᱟᱨᱟᱜᱩᱲᱟ ᱨᱮᱦᱚᱸ ᱚᱱᱟ ᱴᱟᱴᱟ ᱯᱷᱟᱣᱩᱱᱰᱮᱥᱚᱱ ᱯᱟᱦᱴᱟ ᱠᱷᱚᱱ? ᱦᱳᱭ, ᱵᱟᱨᱟᱜᱩᱲᱟ ᱴᱟᱴᱟ ᱥᱴᱤᱞ ᱯᱷᱟᱣᱩᱱᱰᱮᱥᱚᱱ ᱥᱟᱯᱳᱨᱴᱮᱰ᱾ ᱟᱪᱪᱷᱟ, ᱟᱯᱮ ᱡᱟᱦᱟᱱᱟᱜ ᱞᱟᱡ ᱵᱷᱟᱛᱟᱣ ᱞᱟᱹᱜᱤᱫ ᱡᱟᱦᱟᱱᱟᱜ ᱚᱱᱠᱟᱱᱟᱜ ᱯᱮ ᱴᱟᱴᱟ ᱯᱷᱟᱣᱩᱱᱰᱮᱥᱚᱱ ᱮᱢᱟ ᱯᱮ ᱠᱟᱱᱟ? ᱦᱳᱭ, ᱚᱱᱠᱟ ᱡᱟᱦᱟᱸ ᱱᱚᱣᱟ ᱴᱤᱪᱤᱝ ᱢᱟᱫᱽᱫᱷᱚᱢ ᱛᱮᱜᱮ ᱱᱟᱦᱟᱜ᱾ ᱟᱪᱪᱷᱟ᱾ ᱦᱳᱭ, ᱴᱤᱪᱤᱝ ᱢᱟᱫᱽᱫᱷᱚᱢ ᱛᱮᱜᱮ ᱱᱟᱦᱟᱜ ᱚᱱᱠᱟ ᱥᱮᱞᱟᱨᱤ ᱢᱮᱱᱟᱜᱼᱟ ᱦᱟᱸᱜ᱾ ᱥᱮᱞᱟᱨᱤ ᱫᱚ ᱢᱮᱱᱟᱜ ᱜᱮᱭᱟ, ᱦᱳᱭ, ᱦᱳᱭ, ᱪᱟᱸᱫᱳ ᱨᱮ ᱢᱮᱱᱟᱜᱼᱟ᱾ ᱱᱟᱥᱛᱟ ᱠᱷᱚᱨᱪᱟ ᱞᱮᱠᱟ᱾ ᱦᱳᱭ, ᱱᱟᱥᱛᱟ ᱠᱚ ᱦᱚᱸ ᱢᱚᱴᱟᱢᱩᱴᱤ ᱯᱚᱨᱤᱵᱟᱨ ᱫᱚ ᱢᱚᱴᱟᱢᱩᱴᱤ ᱪᱟᱞᱟᱜᱼᱟ᱾ ᱦᱮᱸ ᱥᱮ? ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱴᱷᱤᱠ᱾ ᱮᱱᱠᱷᱟᱱ ᱟᱨᱦᱚᱸ ᱢᱤᱫᱴᱟᱝ ᱱᱩᱭ ᱥᱩᱴ ᱵᱩᱴ ᱛᱮ ᱦᱮᱡ ᱟᱠᱟᱱᱟ ᱢᱟᱪᱮᱫ ᱜᱚᱢᱠᱮ, ᱟᱹᱰᱤ ᱱᱟᱯᱟᱭ᱾ ᱢᱟᱪᱮᱫ ᱨᱮᱱᱟᱜ ᱢᱤᱫᱴᱟᱝ ᱡᱟᱦᱟᱸ ᱫᱚᱨᱠᱟᱨ ᱚᱱᱟᱜᱮ ᱛᱮᱦᱮᱧ ᱟᱡᱟᱜ ᱤᱭᱩᱱᱤᱯᱷᱚᱨᱢ ᱦᱚᱨᱚᱜ ᱠᱟᱛᱮ ᱦᱮᱡ ᱟᱠᱟᱱᱟ᱾ ᱮᱱᱠᱷᱟᱱ ᱢᱟ ᱮᱱᱠᱷᱟᱱ ᱡᱚᱦᱟᱨ ᱜᱚᱢᱠᱮ᱾ ᱥᱟᱱᱟᱢ ᱠᱷᱚᱱ ᱞᱟᱦᱟᱛᱮ ᱱᱚᱣᱟ ᱟᱹᱵᱤᱱ ᱡᱟᱦᱟᱸ ᱫᱮᱥ ᱫᱤᱥᱚᱢ ᱥᱟᱱᱛᱟᱲᱤ ᱤᱭᱩᱴᱩᱵᱽ ᱪᱮᱱᱮᱞ ᱨᱮ ᱧᱮᱧᱮᱞᱤᱭᱟᱹ ᱡᱟᱦᱟᱸ ᱛᱤᱱᱟᱹᱜ ᱜᱮ ᱟᱹᱵᱤᱱ ᱨᱮᱱ ᱢᱮᱱᱟᱜ ᱠᱚᱣᱟ, ᱡᱚᱛᱚ ᱠᱚ ᱞᱟᱦᱟᱛᱮ ᱥᱟᱹᱜᱩᱱ ᱫᱟᱨᱟᱢ, ᱥᱟᱶᱛᱮ ᱟᱹᱵᱤᱱ ᱦᱚᱸ ᱟᱹᱰᱤ ᱥᱟᱭ ᱥᱟᱭ ᱡᱚᱦᱟᱨ᱾ ᱪᱮᱫᱟᱜ ᱥᱮ ᱵᱟᱝ ᱟᱹᱵᱤᱱᱟᱜ ᱱᱚᱣᱟ ᱤᱭᱩᱴᱩᱵᱽ ᱪᱮᱱᱮᱞ ᱢᱟᱫᱽᱫᱷᱚᱢ ᱛᱮ ᱟᱹᱞᱤᱧ ᱢᱤᱫ ᱵᱟᱨ ᱠᱟᱛᱷᱟ ᱨᱚᱲ ᱨᱮᱱᱟᱜ ᱫᱟᱣ ᱵᱤᱱ ᱮᱢ ᱟᱠᱟᱫ ᱞᱤᱧᱟ, ᱚᱱᱟᱛᱮ ᱟᱹᱵᱤᱱ ᱦᱚᱸ ᱟᱹᱞᱤᱧᱟᱜ ᱡᱤᱣᱤ ᱚᱱᱛᱚᱨ ᱠᱷᱚᱱ ᱥᱟᱨᱦᱟᱣ ᱞᱤᱧ ᱮᱢᱟ ᱵᱤᱱᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱴᱤᱡ ᱱᱟᱥᱮᱱᱟᱜ ᱞᱟᱹᱭ ᱵᱤᱱ᱾ ᱦᱳᱭ, ᱟᱫᱚ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱨᱩ ᱦᱮᱢᱵᱨᱚᱢ, ᱡᱟᱦᱟᱸ ᱫᱚ ᱫᱷᱟᱞᱵᱷᱩᱝᱜᱚᱲ ᱯᱨᱚᱠᱷᱚᱸᱰ ᱨᱤᱱᱤᱡ ᱠᱟᱹᱱᱟᱹᱧ᱾ ᱟᱨ ᱤᱧ ᱫᱚ ᱱᱚᱨᱥᱤᱝᱜᱚᱲ +2 ᱩᱱᱩᱥᱩᱞ ᱟᱥᱲᱟ ᱨᱮ, ᱡᱟᱦᱟᱸ ᱱᱚᱣᱟ MPM coaching centre ᱪᱟᱞᱟᱜ ᱠᱟᱱᱟ, ᱚᱱᱟ ᱨᱮᱫᱚ ᱥᱟᱭᱮᱱᱥ ᱤᱧ ᱯᱟᱲᱦᱟᱣ ᱠᱚᱣᱟ᱾ ᱦᱳᱭ, ᱟᱫᱚ ᱚᱸᱰᱮ ᱱᱟᱦᱟᱜ ᱡᱟᱦᱟᱸ 2023 ᱠᱷᱚᱱ ᱪᱟᱞᱟᱜ ᱠᱟᱱᱟ, ᱚᱸᱰᱮ ᱫᱚ ᱟᱞᱮ ᱫᱚ ᱥᱴᱟᱨᱴᱤᱝ ᱠᱷᱚᱱ ᱜᱮᱞᱮ ᱪᱟᱞᱟᱣᱮᱫᱼᱟ᱾ ᱟᱨ ᱚᱸᱰᱮ ᱢᱟᱲᱟᱝ ᱠᱷᱚᱱ ᱜᱮ ᱡᱚᱛᱚ ᱠᱷᱚᱱ ᱯᱨᱚᱛᱷᱚᱢ ᱡᱚᱠᱷᱚᱱ ᱮᱦᱚᱵ ᱠᱮᱜᱼᱟ ᱴᱟᱴᱟ ᱥᱴᱤᱞ ᱥᱟᱶᱛᱮ ᱱᱩᱭ ᱡᱟᱦᱟᱸ ᱢᱟᱹᱡᱷᱤ ᱯᱟᱨᱜᱟᱱᱟ ᱢᱟᱦᱟᱞ ᱫᱚ ᱧᱮᱧᱮᱞᱤᱡ ᱠᱟᱱᱟᱭ, ᱮᱱᱠᱷᱟᱱ ᱩᱱ ᱚᱠᱛᱚ ᱠᱷᱚᱱ ᱜᱮ ᱟᱞᱮ ᱟᱥᱲᱟ ᱨᱮᱫᱚ ᱟᱹᱰᱤ ᱵᱮᱥ ᱜᱮ ᱨᱮᱡᱟᱞᱴ ᱦᱩᱭᱩᱜ ᱠᱟᱱᱟ᱾ ᱟᱨ ᱚᱱᱟ ᱵᱮᱥ ᱨᱮᱡᱟᱞᱴ ᱛᱮᱜᱮ ᱜᱤᱫᱽᱨᱟᱹ ᱠᱚᱦᱚᱸ ᱱᱟᱜ ᱠᱚ ᱪᱷᱩᱴᱟᱹᱣ ᱟᱠᱟᱱᱟ᱾ ᱟᱨ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣᱮᱫᱼᱟ᱾ ᱪᱮᱫᱟᱜ ᱥᱮ ᱵᱟᱝ ᱟᱵᱚ ᱵᱚᱱ ᱵᱟᱲᱟᱭ ᱜᱮᱭᱟ ᱡᱮ ᱟᱵᱚ ᱥᱟᱱᱛᱟᱲ ᱥᱟᱶᱛᱟ ᱨᱮ ᱱᱚᱝᱠᱟᱱ ᱟᱹᱰᱤᱜᱟᱱ ᱯᱟᱹᱴᱷᱩᱣᱟᱹ ᱢᱮᱱᱟᱜ ᱠᱚᱣᱟ, ᱡᱟᱦᱟᱸ ᱫᱚ ᱴᱤᱭᱩᱥᱚᱱ ᱵᱟᱦᱨᱮ ᱨᱮ ᱯᱩᱭᱥᱟᱹ ᱫᱤᱭᱮ ᱛᱮ ᱯᱟᱲᱦᱟᱣ ᱞᱟᱹᱜᱤᱫ ᱯᱩᱭᱥᱟᱹ ᱵᱟᱝ ᱦᱩᱭᱩᱜᱼᱟ, ᱛᱚ ᱚᱱᱠᱟᱱ ᱯᱟᱹᱴᱷᱩᱣᱟᱹ ᱠᱚ ᱯᱟᱲᱦᱟᱣ ᱠᱟᱛᱮ ᱵᱮᱥ ᱠᱚ ᱨᱮᱡᱟᱞᱴ ᱮᱜᱼᱟ, ᱡᱟᱦᱟᱸ ᱫᱚ ᱞᱟᱹᱭ ᱞᱮᱠᱷᱟᱱ ᱫᱚ ᱱᱚᱣᱟ ᱡᱟᱦᱟᱸ MPM coaching centre ᱨᱮ ᱟᱞᱮ ᱴᱚᱯ ᱛᱷᱟᱨᱰ ᱨᱮ ᱢᱮᱱᱟᱭ ᱛᱟᱞᱮᱭᱟ ᱯᱨᱤᱛᱚᱢ ᱢᱩᱨᱢᱩ᱾ ᱚᱱᱠᱟᱱ ᱠᱚ ᱜᱤᱫᱽᱨᱟᱹ ᱟᱨᱦᱚᱸ ᱟᱹᱰᱤᱜᱟᱱ ᱢᱮᱱᱟᱜ ᱠᱚᱣᱟ, ᱟᱹᱰᱤᱜᱟᱱ ᱞᱮ ᱴᱚᱯᱟᱨ ᱦᱚᱪᱚ ᱠᱮᱫ ᱠᱚᱣᱟ᱾ ᱚᱱᱟᱛᱮ ᱟᱞᱮ ᱢᱟᱪᱮᱫ ᱠᱚᱦᱚᱸ ᱟᱹᱰᱤ ᱨᱟᱹᱥᱠᱟᱹ ᱞᱮ ᱵᱩᱡᱷᱟᱹᱣᱟ᱾ ᱪᱮᱫᱟᱜ ᱥᱮ ᱵᱟᱝ ᱟᱞᱮ ᱡᱟᱦᱟᱸ ᱞᱮ ᱪᱷᱩᱴᱟᱹᱣ ᱠᱚᱜᱼᱟ, ᱚᱱᱟ ᱪᱷᱩᱴᱟᱹᱣ ᱨᱮᱱᱟᱜ ᱠᱩᱲᱟᱹᱭ ᱧᱟᱢ ᱞᱮᱠᱷᱟᱱ ᱟᱹᱰᱤ ᱥᱚᱱᱛᱩᱥᱴᱤ ᱵᱩᱡᱷᱟᱹᱜᱼᱟ᱾ ᱚᱸᱰᱮ ᱫᱚ ᱮᱠᱮᱱ ᱡᱟᱦᱟᱸ ᱢᱮᱴᱨᱤᱠ ᱥᱩᱢᱩᱝ ᱜᱮᱯᱮ ᱯᱟᱲᱦᱟᱣᱮᱫ ᱠᱚᱣᱟ? ᱵᱟᱝ, ᱚᱱᱠᱟ ᱫᱚ ᱱᱟᱦᱟᱜ ᱱᱤᱭᱟᱹ ᱫᱷᱟᱣ ᱫᱚ ᱡᱟᱦᱟᱸ 9, 10 ᱜᱮ, ᱟᱨ ᱢᱟᱲᱟᱝ ᱫᱷᱟᱣ ᱫᱚ ᱱᱟᱦᱟᱜ 8 ᱠᱷᱚᱱ ᱪᱟᱞᱟᱜ ᱠᱟᱱᱟ, 8, 9, 10 ᱚᱱᱟ ᱦᱩᱭᱩᱜ ᱠᱟᱱ ᱛᱟᱦᱮᱸᱫ᱾ ᱟᱪᱪᱷᱟ, ᱚᱸᱰᱮ ᱚᱞᱪᱤᱠᱤ ᱨᱮᱱᱟᱜ ᱡᱟᱦᱟᱱᱟᱜ ᱪᱚᱨᱪᱟ ᱦᱩᱭᱩᱜ ᱠᱟᱱᱟ? ᱦᱮᱸ, ᱚᱞᱪᱤᱠᱤ ᱫᱚ ᱵᱷᱮᱜᱟᱨ ᱛᱮ ᱡᱟᱦᱟᱸ ᱱᱟᱦᱟᱜ TCS, ᱡᱟᱦᱟᱸ ᱟᱵᱚ ᱠᱚᱨᱚᱱᱰᱤ ᱯᱟᱦᱴᱟ ᱨᱤᱱᱤᱡ ᱮ ᱪᱟᱞᱟᱣ ᱛᱟᱵᱚᱱᱟ, ᱚᱸᱰᱮ ᱚᱞᱪᱤᱠᱤ ᱦᱚᱸ ᱦᱩᱭᱩᱜ ᱛᱟᱵᱚᱱᱟ᱾ ᱟᱪᱪᱷᱟ, ᱚᱞᱪᱤᱠᱤ ᱦᱚᱸ ᱚᱸᱰᱮ ᱯᱟᱲᱦᱟᱣ ᱫᱚ ᱦᱩᱭᱩᱜ ᱠᱟᱱ ᱜᱮᱭᱟ᱾ ᱚᱞ ᱪᱤᱠᱤ ᱦᱚᱸ ᱯᱟᱲᱦᱟᱣ ᱦᱩᱭᱩᱜ ᱠᱟᱱᱟ᱾ ᱱᱚᱣᱟ ᱢᱮᱴᱨᱤᱠ ᱨᱮᱢᱟ ᱚᱞ ᱪᱤᱠᱤ ᱛᱮᱦᱚᱸ, ᱢᱟᱱᱮ, ᱟᱵᱚ, ᱦᱳᱭ, ᱟᱫᱚ ᱚᱱᱟ ᱫᱚ ᱯᱟᱹᱨᱥᱤ ᱛᱮ᱾ ᱦᱳᱭ, ᱟᱫᱚ ᱵᱟᱝᱜᱮ, ᱱᱚᱣᱟ ᱫᱚ ᱱᱟᱦᱟᱜ ᱱᱚᱝᱠᱟᱜ ᱠᱟᱱᱟ, ᱡᱟᱦᱟᱸ ᱥᱠᱩᱞ ᱨᱮᱱᱟᱜ ᱥᱤᱞᱮᱵᱟᱥ ᱢᱮᱱᱟᱜᱼᱟ, ᱚᱱᱟ ᱥᱠᱩᱞ ᱨᱮᱱᱟᱜ ᱥᱤᱞᱮᱵᱟᱥ ᱨᱮᱱᱟᱜ ᱡᱟᱦᱟᱸ ᱥᱟᱱᱛᱟᱲᱤ, ᱚᱱᱟ ᱦᱚᱸ ᱦᱩᱭᱩᱜ ᱠᱟᱱᱟ, ᱥᱟᱶᱛᱮ ᱡᱟᱦᱟᱸ ᱚᱞ ᱪᱤᱠᱤ ᱵᱚᱱ ᱞᱟᱹᱭᱮᱜᱼᱟ, ᱚᱱᱟ ᱫᱚ ᱱᱟᱦᱟᱜ ᱟᱣᱩᱴ ᱚᱯᱷ ᱥᱤᱞᱮᱵᱟᱥ, ᱢᱮᱱᱫᱚ 9, 10 ᱨᱮ ᱡᱟᱦᱟᱸ ᱠᱚ ᱯᱟᱲᱦᱟᱣ, ᱚᱱᱟ ᱫᱚ ᱵᱟᱝᱜᱮ ᱱᱟᱦᱟᱜ᱾ ᱟᱵᱚ ᱚᱞ ᱪᱤᱠᱤ ᱨᱮᱱᱟᱜ ᱢᱤᱫᱴᱟᱝ ᱡᱟᱦᱟᱸ ᱵᱷᱤᱱᱟᱹᱛᱮ ᱥᱤᱞᱮᱵᱟᱥ ᱢᱮᱱᱟᱜᱼᱟ, ᱚᱱᱮ ᱚᱱᱟ ᱪᱟᱞᱟᱜ ᱠᱟᱱᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱦᱮᱸ᱾ ᱢᱮᱱᱠᱷᱟᱱ ᱱᱚᱝᱠᱟ ᱜᱮ ᱟᱯᱮ ᱯᱟᱲᱦᱟᱣ ᱠᱚᱯᱮ, ᱱᱚᱝᱠᱟ ᱜᱮ ᱜᱚᱲᱚ ᱮᱢᱟ ᱠᱚᱯᱮ᱾ ᱟᱨ ᱱᱚᱣᱟ ᱢᱟᱪᱮᱫ ᱫᱚ ᱢᱟᱱᱮ ᱵᱩᱫᱽᱫᱷᱤ ᱮᱢ ᱠᱚ ᱠᱟᱱᱟ ᱠᱚ, ᱱᱩᱠᱩ ᱫᱚ ᱯᱟᱹᱴᱷᱩᱣᱟᱹ ᱠᱚ ᱡᱟᱛᱮ ᱞᱟᱦᱟ ᱥᱮᱫ ᱠᱚ ᱨᱟᱠᱟᱵ ᱢᱟ, ᱱᱩᱠᱩ ᱜᱮ ᱥᱚᱢᱯᱚᱛᱛᱤ ᱠᱟᱱᱟ ᱠᱚ᱾ ᱮᱱᱠᱷᱟᱱ ᱱᱩᱠᱩ ᱢᱟᱪᱮᱫ ᱫᱚ ᱟᱹᱰᱤ ᱟᱹᱰᱤ ᱥᱟᱨᱦᱟᱣ᱾ ᱥᱟᱱᱟᱢ ᱢᱟᱪᱮᱫ ᱡᱟᱦᱟᱸ ᱛᱤᱱᱟᱹᱜ ᱠᱚ ᱯᱟᱲᱦᱟᱣᱮᱫ ᱠᱚᱣᱟ, ᱱᱚᱝᱠᱟ ᱜᱮ ᱥᱟᱱᱟᱢ ᱠᱚᱜᱮ ᱱᱩᱭ ᱫᱮᱥ ᱫᱤᱥᱚᱢ ᱱᱤᱭᱩᱡᱽ ᱯᱟᱦᱴᱟ ᱠᱷᱚᱱ ᱟᱹᱰᱤ ᱟᱹᱰᱤ ᱥᱟᱨᱦᱟᱣᱮᱫ ᱠᱚᱣᱟ᱾ ᱮᱱᱠᱷᱟᱱ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱱᱚᱜᱼᱚᱭ ᱥᱟᱵ ᱢᱮ᱾ ᱡᱚᱦᱟᱨ᱾ ᱮᱱᱠᱷᱟᱱ ᱟᱨᱦᱚᱸ ᱱᱩᱠᱤᱱ ᱢᱟᱹᱭ ᱜᱤᱫᱽᱨᱟᱹ ᱛᱟᱹᱠᱤᱱ ᱱᱚᱰᱮ ᱧᱟᱢ ᱦᱩᱭ ᱟᱠᱟᱱᱟ, ᱱᱩᱠᱤᱱ ᱯᱟᱹᱴᱷᱩᱣᱟᱹ ᱜᱤᱫᱽᱨᱟᱹ ᱱᱚᱣᱟ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱡᱟᱦᱟᱸ ᱯᱟᱦᱲᱟ ᱵᱟᱹᱠᱷᱩᱞ ᱨᱮ ᱡᱟᱦᱟᱸᱭ ᱠᱚ ᱥᱟᱨᱦᱟᱣᱱᱟ ᱠᱚ ᱪᱟᱞᱟᱫ ᱠᱚᱣᱟ, ᱩᱱᱠᱩ ᱢᱤᱫ ᱵᱟᱨ ᱠᱟᱛᱷᱟ ᱵᱚᱱ ᱠᱩᱞᱤ ᱠᱤᱱᱟ, ᱪᱮᱫ ᱞᱮᱠᱟ ᱱᱚᱰᱮ ᱠᱤᱱ ᱟᱹᱭᱠᱟᱹᱣ ᱠᱮᱜᱼᱟ ᱱᱚᱣᱟ ᱥᱟᱨᱦᱟᱣ ᱟᱸᱜᱚᱪ ᱠᱟᱛᱮ᱾ ᱮᱱᱠᱷᱟᱱ ᱫᱮ ᱢᱟᱹᱭ, ᱡᱚᱦᱟᱨ ᱜᱮ᱾ ᱡᱚᱦᱟᱨ ᱜᱮ᱾ ᱮᱱᱠᱷᱟᱱ ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱱᱚᱨᱥᱤᱝᱜᱚᱲ ᱯᱞᱟᱥ 2 ᱦᱟᱭ ᱥᱠᱩᱞ, ᱫᱷᱟᱞᱵᱷᱩᱢᱜᱚᱲ᱾ ᱟᱪᱪᱷᱟ, ᱫᱷᱟᱞᱵᱷᱩᱢᱜᱚᱲ ᱠᱷᱚᱱ᱾ ᱟᱪᱪᱷᱟ, ᱧᱩᱛᱩᱢ ᱫᱚ? ᱠᱟᱨᱤᱱᱟ ᱢᱟᱨᱰᱤ᱾ ᱟᱪᱪᱷᱟ, ᱟᱹᱛᱩ ᱫᱚ? ᱵᱟᱝᱜᱚᱨ ᱠᱚᱞᱟ᱾ ᱟᱪᱪᱷᱟ, ᱟᱢ ᱫᱚ? ᱯᱩᱡᱟ ᱠᱤᱥᱠᱩ, ᱟᱹᱛᱩ ᱫᱚ ᱪᱟᱨ ᱪᱟᱠᱟ᱾ ᱟᱪᱪᱷᱟ, ᱛᱮᱦᱮᱧ ᱱᱚᱰᱮ ᱱᱚᱣᱟ ᱢᱟᱹᱡᱷᱤ ᱯᱟᱨᱜᱟᱱᱟ ᱢᱟᱦᱟᱞ ᱫᱷᱟᱲ ᱫᱤᱥᱚᱢ, ᱮᱱᱠᱷᱟᱱ ᱱᱩᱭ ᱱᱚᱣᱟᱭ ᱥᱟᱯᱲᱟᱣ ᱞᱟᱜᱼᱟ ᱟᱯᱮ ᱠᱚ ᱥᱟᱨᱦᱟᱣ ᱞᱟᱹᱜᱤᱫ ᱛᱮ, ᱯᱟᱹᱴᱷᱩᱣᱟᱹ ᱠᱚ ᱥᱟᱨᱦᱟᱣ ᱞᱟᱹᱜᱤᱫ ᱛᱮ, ᱮᱱᱠᱷᱟᱱ ᱟᱯᱮ ᱪᱮᱫ ᱞᱮᱠᱟ ᱯᱮ ᱵᱩᱡᱷᱟᱹᱣᱮᱫᱼᱟ? ᱟᱹᱰᱤ ᱨᱟᱹᱥᱠᱟᱹ ᱜᱮ, ᱟᱹᱰᱤ ᱢᱚᱡᱽ ᱜᱮᱞᱮ ᱵᱩᱡᱷᱟᱹᱣ ᱠᱮᱜᱼᱟ ᱱᱚᱰᱮ᱾ ᱢᱟᱱᱮ ᱟᱨᱚ ᱮᱴᱟᱜ ᱜᱤᱫᱽᱨᱟᱹ ᱠᱚ ᱱᱚᱝᱠᱟ ᱟᱠᱚ ᱦᱚᱸᱠᱚ ᱢᱚᱱᱮᱭᱟ ᱠᱤ ᱟᱞᱮ ᱦᱚᱸ ᱱᱚᱣᱟ ᱪᱟᱱᱥ ᱢᱤᱫ ᱫᱷᱟᱣ ᱞᱮ ᱧᱟᱢᱟ, ᱟᱠᱚ ᱦᱚᱸ ᱰᱷᱮᱨ ᱱᱟᱢᱵᱟᱨ ᱯᱟᱨᱥᱮᱱᱴᱮᱡᱽ ᱟᱹᱜᱩ ᱨᱮᱱᱟᱜ ᱠᱚ ᱪᱮᱥᱴᱟᱭᱟ᱾ ᱟᱪᱪᱷᱟ, ᱟᱹᱵᱤᱱ ᱱᱚᱜᱼᱚᱭ ᱡᱮ ᱛᱤᱱᱟᱹᱜ ᱯᱟᱨᱥᱮᱱᱴ ᱢᱟᱨᱠ ᱯᱮ ᱧᱟᱢ ᱟᱠᱟᱫ? 80.8᱾ ᱟᱪᱪᱷᱟ, ᱟᱢ ᱫᱚ? 81.6᱾ ᱮᱱᱠᱷᱟᱱ ᱱᱚᱜᱼᱚᱭ ᱡᱮ ᱱᱩᱱᱟᱹᱜ ᱯᱟᱨᱥᱮᱱᱴ ᱢᱟᱨᱠ ᱟᱹᱵᱤᱱ ᱵᱤᱱ ᱧᱟᱢ ᱟᱠᱟᱫ, ᱪᱮᱫ ᱞᱮᱠᱟ ᱛᱮᱵᱤᱱ ᱧᱟᱢ ᱟᱠᱟᱫ? ᱛᱤᱱᱟᱹᱜ ᱵᱤᱱ ᱠᱷᱟᱴᱟᱣ ᱞᱮᱱᱟ ᱱᱚᱣᱟ ᱚᱞ ᱯᱟᱲᱦᱟᱣ ᱤᱫᱤ ᱠᱟᱛᱮ? ᱱᱚᱣᱟ ᱫᱚ ᱮᱠᱪᱩᱭᱮᱞᱤ ᱢᱟᱱᱮ ᱯᱷᱮᱢᱤᱞᱤᱭᱟᱜ ᱥᱟᱯᱳᱨᱴ ᱦᱚᱸ ᱫᱚᱨᱠᱟᱨ ᱟᱨ ᱱᱚᱛᱮ ᱴᱤᱪᱟᱨᱥ ᱠᱚᱣᱟᱜ ᱦᱚᱸ᱾ ᱮᱱᱠᱷᱟᱡ ᱢᱟᱱᱮ ᱱᱚᱣᱟ ᱟᱨ ᱱᱚᱣᱟ ᱯᱷᱨᱤ MPM coaching ᱠᱷᱚᱱ ᱟᱹᱰᱤ ᱥᱟᱦᱟᱨᱟ ᱞᱮ ᱧᱟᱢ ᱟᱠᱟᱫᱼᱟ᱾ ᱯᱟᱲᱦᱟᱣ ᱯᱷᱨᱤ ᱛᱮᱠᱚ ᱯᱟᱲᱦᱟᱣ ᱠᱮᱫ ᱞᱮᱭᱟ᱾ ᱟᱪᱪᱷᱟ, ᱯᱷᱨᱤ ᱛᱮᱫᱚ ᱚᱠᱟ ᱨᱮᱠᱚ ᱯᱟᱲᱦᱟᱣ ᱠᱮᱫ ᱯᱮᱭᱟ? ᱚᱱᱟ ᱱᱟᱨᱥᱤᱝ ᱯᱞᱟᱥ 2 ᱦᱟᱭ ᱥᱠᱩᱞ ᱨᱮᱜᱮ᱾ ᱟᱪᱪᱷᱟ, ᱚᱱᱟ ᱦᱟᱭ ᱥᱠᱩᱞ ᱨᱮᱜᱮ? ᱱᱚᱣᱟ ᱯᱟᱲᱦᱟᱣ ᱯᱮᱪᱷᱚᱱ ᱨᱮ, ᱱᱚᱣᱟ ᱛᱟᱭᱚᱢ ᱨᱮ ᱚᱠᱚᱭ ᱚᱱᱠᱟ ᱮᱱᱮᱢ ᱵᱤᱱ ᱮᱢᱟᱭᱟ, ᱚᱠᱚᱭ ᱵᱤᱱ ᱧᱩᱛᱩᱢᱮᱭᱟ ᱡᱮ ᱟᱹᱵᱤᱱ ᱱᱚᱝᱠᱟ ᱱᱚᱰᱮ ᱫᱷᱟᱹᱵᱤᱡ ᱮ ᱥᱮᱴᱮᱨ ᱠᱮᱫ ᱵᱤᱱᱟ? ᱡᱚᱛᱚ ᱠᱷᱚᱱ ᱡᱟᱹᱥᱛᱤ ᱫᱚ ᱫᱩᱨᱜᱟ ᱥᱟᱨ᱾ ᱦᱮᱸ? ᱫᱩᱨᱜᱟ ᱥᱟᱨ᱾ ᱫᱩᱨᱜᱟ ᱥᱟᱨ᱾ ᱟᱪᱪᱷᱟ᱾ ᱤᱱᱟᱹ ᱛᱟᱭᱚᱢ? ᱤᱱᱟᱹ ᱛᱟᱭᱚᱢ ᱡᱚᱛᱚ ᱜᱮ᱾ ᱡᱚᱛᱚ ᱜᱮ, ᱟᱭᱳ ᱵᱟᱵᱟ ᱢᱟ ᱢᱮᱱᱟᱜ ᱠᱚᱜᱮᱭᱟ ᱩᱱᱠᱩ ᱜᱮ᱾ ᱮᱱᱠᱷᱟᱱ ᱡᱟᱦᱟᱱᱟᱜ ᱮᱴᱠᱮᱴᱚᱬᱮ ᱠᱚ ᱢᱟ ᱵᱟᱝ ᱦᱩᱭ ᱟᱠᱟᱱᱟ ᱛᱚ ᱚᱞ ᱯᱟᱲᱦᱟᱣ ᱨᱮ? ᱵᱟᱝ ᱜᱮ᱾ ᱮᱱᱠᱷᱟᱱ ᱯᱟᱹᱴᱷᱩᱣᱟᱹ ᱜᱤᱫᱽᱨᱟᱹ ᱠᱚ, ᱟᱯᱮ ᱞᱮᱠᱟᱱ ᱠᱩᱲᱤ ᱜᱤᱫᱽᱨᱟᱹ ᱠᱚ ᱟᱨᱦᱚᱸ ᱪᱮᱫ ᱵᱤᱱ ᱢᱮᱛᱟ ᱠᱚᱣᱟ ᱱᱚᱣᱟ ᱠᱮᱢᱨᱟ ᱛᱟᱞᱟᱛᱮ, ᱱᱚᱣᱟ ᱫᱮᱥ ᱫᱤᱥᱚᱢ ᱱᱤᱭᱩᱡᱽ ᱛᱟᱞᱟᱛᱮ ᱪᱮᱫ ᱵᱤᱱ ᱢᱮᱛᱟ ᱠᱚᱣᱟ? ᱢᱟᱱᱮ ᱟᱠᱚ ᱦᱚᱸ ᱦᱤᱡᱩᱜ ᱢᱟᱠᱚ, ᱵᱮᱥ ᱴᱷᱤᱠ ᱛᱮ ᱚᱞ ᱯᱟᱲᱦᱟᱜ ᱢᱟᱠᱚ᱾ ᱟᱨᱚ ᱠᱟᱹᱴᱤᱡ ᱰᱷᱮᱨ ᱪᱮᱦᱨᱟ ᱱᱚᱢᱵᱚᱨ ᱟᱹᱜᱩ ᱠᱚᱨᱮᱱᱟᱜ, ᱵᱮᱥ ᱱᱚᱢᱵᱚᱨ ᱠᱚ ᱟᱹᱜᱩ ᱨᱮᱭᱟᱜ ᱠᱚ ᱪᱮᱥᱴᱟᱭ ᱢᱟ᱾ ᱟᱪᱪᱷᱟ, ᱟᱹᱰᱤ ᱟᱹᱰᱤ ᱥᱟᱨᱦᱟᱣ ᱢᱟᱹᱭ᱾ ᱮᱱᱠᱷᱟᱱ ᱢᱟ ᱮᱱᱠᱷᱟᱱ ᱡᱚᱦᱟᱨ ᱜᱮ᱾